4 ᱪᱟᱸᱫᱚ ᱞᱟᱦᱟ ᱨᱮᱜᱮ ᱥᱤᱢᱟᱦᱟᱜ ᱵᱟᱯᱞᱟ ᱥᱩᱨ ᱟᱹᱛᱩ ᱨᱤᱱᱤᱡ ᱢᱳᱦᱚᱱ ᱥᱟᱞᱟᱜ ᱦᱩᱭ ᱠᱟᱱᱟ᱾ ᱚᱲᱟᱜ ᱨᱮᱫᱚ ᱟᱡ ᱡᱟᱢᱟᱭ ᱢᱳᱦᱚᱱ ᱟᱨ ᱟᱡ ᱜᱮᱠᱤᱱ ᱛᱟᱦᱮᱱᱟ᱾ ᱵᱩᱡᱷᱟᱹᱜ ᱠᱟᱱᱟ ᱡᱟᱶᱟᱭ ᱟᱛᱮ ᱟᱹᱰᱤ ᱢᱟᱨᱟᱝ ᱤᱧ ᱜᱟᱹᱞᱛᱤ ᱠᱮᱜᱼᱟ᱾ ᱫᱤᱱᱚᱥᱟᱨᱟ ᱚᱲᱟᱜ ᱡᱟᱠᱟᱛ ᱨᱮᱱᱟᱜ ᱠᱟᱹᱢᱤᱭ ᱢᱮ, ᱫᱟᱠᱟ ᱪᱚᱸᱫᱟ, ᱫᱟᱜ ᱟᱹᱜᱩ, ᱞᱩᱜᱽᱲᱤ ᱯᱟᱨᱪᱷᱟ᱾ ᱵᱟᱥ, ᱡᱟᱦᱟᱸ ᱥᱮᱱ ᱠᱷᱚᱱᱟᱜ ᱱᱩᱭ ᱢᱟᱭ ᱦᱤᱡᱩᱜᱼᱟᱭ, ᱡᱚᱢ ᱜᱮ ᱫᱩᱲᱩᱵᱟᱭ, ᱟᱨ ᱪᱮᱫ ᱠᱟᱹᱢᱤ ᱨᱮᱦᱚᱸ ᱵᱟᱭ ᱦᱮᱞᱯᱤᱧᱟ᱾ ᱟᱨ ᱩᱱ ᱥᱚᱢᱚᱭ ᱢᱳᱦᱚᱱᱮ ᱵᱮᱨᱮᱫᱚᱜᱼᱟᱭ᱾ ᱵᱟᱹᱫᱽ ᱨᱮ ᱠᱟᱹᱢᱤ ᱠᱟᱹᱢᱤ ᱛᱮ ᱟᱡ ᱦᱚᱲᱢᱚ ᱦᱟᱹᱥᱩᱭᱮ ᱠᱟᱱ ᱛᱟᱦᱮᱸᱫ᱾ ᱩᱯᱷ, ᱮ ᱜᱚ, ᱪᱟ ᱠᱟᱹᱡ ᱵᱮᱱᱟᱣᱟᱹᱧ ᱢᱮᱥᱮ, ᱟᱫᱟ ᱮᱢ ᱟᱛᱮ᱾ ᱦᱚᱸ, ᱦᱚᱸ, ᱪᱮᱫᱟᱜ ᱵᱟᱝᱟ? ᱤᱧ ᱢᱟ ᱪᱟᱸᱫᱚ ᱵᱚᱸᱜᱟ ᱯᱩᱯᱩᱱᱤᱭᱟᱹ ᱛᱤ ᱮᱢ ᱟᱠᱟᱫᱤᱧᱟᱭ ᱥᱮ᱾ ᱪᱤᱠᱟᱹᱭᱮᱱᱟ? ᱪᱮᱫᱟᱜ ᱱᱚᱝᱠᱟᱢ ᱢᱮᱱᱮᱜᱼᱟ? ᱡᱮᱢᱚᱱ ᱟᱢ ᱪᱮᱫ ᱦᱚᱸ ᱵᱟᱢ ᱵᱟᱲᱟᱭᱟ ᱛᱚ᱾ ᱥᱤᱢᱟᱣᱟᱜ ᱢᱚᱱᱮ ᱟᱹᱰᱤ ᱡᱳᱨ ᱟᱹᱲᱤᱥ ᱛᱟᱦᱮᱸ ᱠᱟᱱᱟ᱾ ᱩᱱᱤ ᱢᱚᱱᱮ ᱢᱚᱱᱮ ᱛᱮ ᱵᱷᱟᱹᱵᱤᱭᱮᱫ ᱛᱟᱦᱮᱱᱟᱭ, ᱟᱡ ᱡᱟᱶᱟᱭ ᱡᱮᱢᱚᱱ ᱟᱡ ᱪᱟᱠᱚᱨᱟᱱᱤ ᱟᱛᱮ ᱫᱚᱦᱚ ᱟᱠᱟᱫᱮᱭᱟᱭ᱾ ᱩᱱᱤ ᱫᱟᱜ ᱟᱹᱜᱩ ᱱᱟᱹᱭ ᱫᱷᱟᱨᱮ ᱛᱮ ᱪᱟᱞᱟᱣ ᱮᱱᱟᱭ ᱟᱨ ᱟᱹᱲᱤᱥ ᱟᱛᱮ ᱫᱟᱨᱮ ᱵᱩᱴᱟᱹ ᱨᱮ ᱫᱩᱲᱩᱵ ᱮᱱᱟᱭ᱾ ᱴᱷᱤᱠ ᱩᱱ ᱥᱚᱢᱚᱭ ᱟᱡᱤᱡ ᱡᱚᱴᱟᱣ ᱠᱩᱲᱤᱭ ᱦᱮᱡ ᱮᱱᱟᱭ᱾ ᱱᱚᱝᱠᱟᱢ ᱫᱩᱲᱩᱵ ᱮᱱ ᱫᱚ ᱥᱤᱢᱟ, ᱡᱷᱚᱛᱚᱱᱟᱜ ᱴᱷᱤᱠ ᱜᱮᱭᱟ ᱛᱚ? ᱩᱯᱷ, ᱪᱮᱫ ᱦᱚᱸ ᱵᱟᱝᱟ, ᱡᱟᱶᱟᱭ ᱟᱛᱮ ᱯᱟᱞᱮᱱᱤᱧ ᱜᱟᱹᱞᱛᱤ ᱠᱮᱜᱼᱟ᱾ ᱡᱟᱶᱟᱭ ᱟᱛᱮ ᱵᱟᱥ 4 ᱪᱟᱸᱫᱚ ᱜᱮ ᱦᱩᱭ ᱠᱟᱱᱟ ᱟᱨ ᱟᱢ ᱱᱚᱝᱠᱟᱢ ᱢᱮᱱᱮᱜᱼᱟ? ᱟᱨ ᱵᱟᱝᱠᱷᱟᱱ ᱫᱚ ᱪᱮᱫ, ᱥᱮᱛᱟᱜ ᱠᱷᱚᱱ ᱵᱮᱨᱮᱫ ᱟᱛᱮ ᱟᱢ ᱫᱚ ᱧᱩᱛ ᱫᱷᱟᱹᱵᱤᱡ ᱠᱟᱹᱢᱤ ᱟᱠᱟᱢ ᱛᱟᱦᱮᱱᱟ ᱟᱨ ᱠᱟᱹᱢᱤ ᱨᱮ ᱱᱟᱥᱮᱱᱟᱜ ᱦᱚᱸ ᱵᱟᱭ ᱜᱚᱲᱚᱣᱟᱢᱟᱭ᱾ ᱦᱳᱭ ᱯᱟᱨᱟ, ᱠᱚᱲᱟ ᱦᱚᱯᱚᱱ ᱠᱟᱹᱢᱤ ᱜᱮ ᱵᱟᱠᱚ ᱜᱚᱲᱚᱣᱟ, ᱡᱮᱢᱚᱱ ᱥᱚᱝᱥᱟᱨ ᱫᱚ ᱠᱩᱲᱤ ᱦᱚᱯᱚᱱ ᱮᱠᱞᱟᱦᱟᱜ ᱠᱟᱱᱟ᱾ ᱢᱮᱱᱠᱷᱟᱱ ᱪᱮᱫ ᱤᱧ ᱪᱤᱠᱟᱹᱭᱟ, ᱟᱨ ᱥᱟᱦᱟᱣ ᱛᱮᱜᱮ ᱦᱩᱭᱟᱹᱧᱟ᱾ ᱵᱟᱝᱟ᱾ ᱢᱟᱱᱮ ᱪᱮᱫ, ᱟᱵᱚ ᱱᱚᱣᱟ ᱠᱷᱚᱸᱫᱚᱜ ᱞᱚᱯᱚᱜ ᱡᱤᱭᱚᱱ ᱠᱷᱚᱱᱟᱜ ᱵᱚᱱ ᱩᱰᱩᱠ ᱫᱟᱲᱮᱭᱟᱜᱼᱟ? ᱦᱚᱸ, ᱪᱮᱫᱟᱜ ᱵᱟᱝᱟ? ᱚᱱᱟ ᱠᱷᱟᱹᱛᱤᱨ ᱜᱮᱛᱚ ᱤᱧ ᱢᱟᱧ ᱪᱷᱟᱹᱰᱩᱭᱮᱱ ᱟᱨ ᱱᱤᱛᱚᱜ ᱟᱭᱳ ᱵᱟᱵᱟ ᱚᱲᱟᱜ ᱨᱮ ᱟᱹᱰᱤ ᱥᱩᱠ ᱛᱮ ᱢᱤᱱᱟᱹᱧᱟ, ᱚᱠᱚᱭ ᱦᱚᱸ ᱠᱟᱹᱢᱤ ᱠᱟᱛᱷᱟ ᱵᱟᱠᱚ ᱢᱤᱛᱟᱹᱧᱟ᱾ ᱵᱟᱹᱫᱽ ᱠᱷᱚᱱ ᱞᱟᱸᱜᱟ ᱟᱛᱮ ᱢᱳᱦᱚᱱ ᱫᱚ ᱚᱲᱟᱜ ᱮ ᱨᱩᱣᱟᱹᱲ ᱮᱱᱟ᱾ ᱚᱲᱟᱜ ᱥᱮᱱ ᱟᱛᱮ ᱧᱮᱞ ᱠᱮᱫᱮᱭᱟᱭ ᱥᱤᱢᱟ ᱨᱟᱹᱜᱤ ᱛᱮ ᱟᱡ ᱟᱭᱳ ᱚᱲᱟᱜ ᱛᱮᱭ ᱪᱟᱞᱟᱣ ᱟᱠᱟᱱᱟ᱾ ᱵᱩᱡᱷᱟᱹᱜ ᱠᱟᱱᱟ ᱨᱟᱹᱜᱤ ᱛᱮ ᱟᱠᱚ ᱚᱲᱟᱜ ᱮ ᱪᱟᱞᱟᱣ ᱮᱱᱟᱭ᱾ ᱵᱟᱨ ᱦᱚᱲ ᱜᱮᱭᱟᱞᱤᱧ ᱦᱚᱲ ᱦᱚᱸ, ᱪᱮᱫ ᱠᱚ ᱡᱮ ᱟᱹᱲᱤᱥᱚᱜ ᱠᱟᱱᱟᱭ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ ᱴᱷᱤᱠ ᱜᱮᱭᱟ, ᱵᱟᱨᱥᱤᱧ ᱜᱟᱱ ᱚᱸᱰᱮ ᱛᱟᱦᱮᱸ ᱞᱮᱱᱠᱷᱟᱱ ᱢᱚᱱᱮ ᱠᱚ ᱨᱮᱭᱟᱲ ᱞᱮᱱᱠᱷᱟᱱ ᱤᱧ ᱟᱹᱜᱩ ᱨᱩᱣᱟᱹᱲᱮᱭᱟ᱾ ᱥᱤᱢᱟ ᱦᱟᱜ ᱟᱭᱳ ᱵᱟᱵᱟ ᱚᱲᱟᱜ ᱨᱮᱫᱚ ᱟᱡ ᱠᱷᱚᱱ ᱦᱩᱰᱤᱧᱤᱡ ᱟᱨ ᱟᱡ ᱟᱭᱳ ᱜᱮᱠᱤᱱ ᱛᱟᱦᱮᱱᱟ᱾ ᱩᱱᱠᱤᱱ ᱥᱤᱢᱟ ᱧᱮᱞ ᱛᱮ ᱟᱹᱰᱤ ᱨᱟᱹᱥᱠᱟᱹ ᱛᱮᱠᱤᱱ ᱥᱟᱹᱜᱩᱱ ᱫᱟᱨᱟᱢ ᱠᱮᱫᱮᱭᱟ᱾ ᱠᱤᱪᱷᱩ ᱫᱤᱱ ᱛᱟᱦᱮᱱ ᱯᱚᱨᱮ ᱟᱠᱚ ᱢᱤᱫ ᱫᱤᱱ ᱠᱚ ᱠᱟᱛᱷᱟᱜ ᱠᱟᱱ ᱛᱟᱦᱮᱱ᱾ ᱥᱤᱢᱟ ᱡᱟᱶᱟᱭ ᱚᱲᱟᱜ ᱨᱮ ᱮᱠᱞᱟ ᱜᱮ ᱢᱮᱱᱟᱭᱟ᱾ ᱫᱟᱠᱟ ᱩᱛᱩ ᱪᱚᱸᱫᱟ ᱠᱚᱭ ᱦᱚᱨᱚᱵᱚᱨᱚᱜ ᱠᱟᱱᱟᱭ, ᱛᱤᱥᱮᱢ ᱨᱩᱣᱟᱹᱲ? ᱭᱳ, ᱤᱧ ᱟᱹᱵᱤᱱ ᱪᱮᱛᱟᱱ ᱨᱮ ᱵᱳᱡᱽ ᱫᱚ ᱵᱟᱹᱧ ᱵᱮᱱᱟᱜᱼᱟ᱾ ᱫᱤᱫᱤ, ᱟᱢ ᱱᱚᱣᱟ ᱪᱮᱫ ᱮᱢ ᱢᱮᱱᱟ? ᱟᱢ ᱛᱤᱥ ᱦᱚᱸ ᱵᱳᱡᱽ ᱵᱟᱢ ᱛᱟᱦᱮᱸ ᱠᱟᱱᱟ ᱟᱹᱞᱤᱧ ᱞᱟᱹᱜᱤᱫ᱾ ᱢᱮᱱᱠᱷᱟᱱ ᱟᱢ ᱱᱚᱝᱠᱟ ᱪᱮᱫᱟᱜ ᱮᱢ ᱢᱮᱱᱮᱫᱼᱟ ᱵᱤᱴᱤ? ᱥᱤᱢᱟ ᱟᱨ ᱛᱤᱥ ᱦᱚᱸ ᱡᱟᱶᱟᱭ ᱚᱲᱟᱜ ᱵᱟᱝ ᱨᱩᱣᱟᱹᱲ ᱨᱮᱱᱟᱜ ᱟᱡᱟᱜ ᱯᱷᱟᱭᱥᱞᱟᱭ ᱟᱸᱡᱚᱢ ᱟᱹᱠᱤᱱᱟᱭ ᱟᱨ ᱚᱱᱟ ᱟᱸᱡᱚᱢ ᱛᱮ ᱩᱱᱠᱤᱱ ᱵᱟᱱᱟ ᱦᱚᱲ ᱥᱚᱠ ᱩᱛᱟᱹᱨᱚᱜ ᱟᱹᱠᱤᱱ᱾ ᱱᱚᱣᱟ ᱪᱮᱫ ᱮᱢ ᱢᱮᱱᱮᱫᱼᱟ ᱵᱤᱴᱤ? ᱡᱟᱶᱟᱭ ᱢᱟ ᱟᱹᱰᱤ ᱱᱟᱯᱟᱭ ᱦᱚᱲ ᱠᱟᱱᱟᱭ᱾ ᱦᱚᱸ ᱫᱤᱫᱤ, ᱛᱮᱧᱟᱝ ᱢᱟ ᱟᱢ ᱩᱱᱟᱹᱜ ᱮ ᱠᱮᱭᱟᱨ ᱮ ᱦᱟᱛᱟᱣ ᱛᱟᱢᱟ, ᱮᱱᱛᱮ ᱨᱮᱦᱚᱸ ᱟᱢ ᱪᱮᱫᱟᱜ ᱱᱚᱝᱠᱟᱢ ᱢᱮᱱᱮᱜᱼᱟ? ᱚᱲᱟᱜ ᱡᱟᱠᱟᱛ ᱨᱮᱱᱟᱜ ᱠᱟᱹᱢᱤ ᱥᱮᱛᱟᱜ ᱠᱷᱚᱱᱟᱜ ᱟᱹᱭᱩᱵ ᱫᱷᱟᱹᱵᱤᱡ ᱠᱟᱹᱢᱤ ᱯᱟᱲᱟᱣ ᱤᱧᱟ, ᱱᱟᱥᱮ ᱦᱚᱸ ᱠᱟᱹᱢᱤ ᱵᱟᱭ ᱜᱚᱲᱚᱣᱟᱹᱧᱟᱭ᱾ ᱟᱨ ᱤᱧ ᱴᱮᱞᱚᱨᱤᱝ ᱤᱧ ᱵᱟᱲᱟᱭᱟ ᱠᱷᱟᱹᱛᱤᱨ ᱢᱮᱛᱟ ᱫᱤᱭᱟᱹᱧ ᱴᱮᱞᱚᱨ ᱢᱮᱥᱤᱱ ᱢᱤᱫᱴᱟᱝ ᱟᱹᱜᱩᱣᱟᱹᱧ ᱢᱮ, ᱱᱤᱛᱚᱜ ᱫᱷᱟᱹᱵᱤᱡ ᱟᱹᱣᱨᱤ ᱟᱹᱜᱩᱣᱟᱹᱧᱟᱭ᱾ ᱤᱧ ᱫᱚ ᱟᱫᱚ ᱵᱟᱹᱧ ᱪᱟᱞᱟᱜᱼᱟ ᱚᱸᱰᱮ ᱫᱚ᱾ ᱫᱚᱥᱟᱨ ᱦᱤᱞᱳᱜ ᱥᱤᱢᱟ ᱟᱨ ᱥᱤᱢᱟ ᱟᱡ ᱟᱭᱳ ᱫᱟᱜ ᱟᱹᱜᱩ ᱱᱟᱹᱭ ᱛᱮᱠᱤᱱ ᱪᱟᱞᱟᱣ ᱮᱱᱟ᱾ ᱱᱟᱹᱭ ᱥᱮᱴᱮᱨᱚᱜ ᱛᱮᱜᱮ ᱟᱡ ᱟᱭᱳ ᱫᱚ ᱞᱟᱸᱜᱟ ᱛᱮ ᱫᱟᱨᱮ ᱵᱩᱴᱟᱹ ᱨᱮ ᱫᱩᱲᱩᱵ ᱮᱱᱟ᱾ ᱪᱤᱠᱟᱹᱭᱮᱱᱟ ᱭᱳ? ᱵᱤᱴᱤ, ᱠᱟᱹᱴᱤᱡ ᱪᱩᱞᱩᱝ ᱫᱟᱜ ᱧᱩ ᱦᱚᱪᱚᱧ ᱢᱮᱥᱮ᱾ ᱥᱤᱢᱟ ᱫᱟᱜ ᱟᱹᱜᱩ ᱱᱟᱹᱭ ᱛᱮᱭ ᱪᱟᱞᱟᱣ ᱮᱱᱟ᱾ ᱳᱦ, ᱱᱚᱣᱟ ᱫᱟᱜ ᱢᱟ ᱟᱹᱰᱤ ᱡᱳᱨ ᱚᱸᱡᱽᱨᱟ ᱟᱠᱟᱱᱟ᱾ ᱱᱚᱣᱟ ᱫᱟᱜ ᱫᱚ ᱪᱮᱫ ᱞᱮᱠᱟᱛᱮ ᱟᱭᱳ ᱫᱚᱧ ᱧᱩ ᱦᱚᱪᱚᱭᱮᱭᱟ? ᱥᱤᱢᱟ ᱟᱡ ᱟᱭᱳ ᱴᱷᱮᱱᱮ ᱨᱩᱣᱟᱹᱲ ᱮᱱᱟ᱾ ᱭᱳ, ᱱᱟᱹᱭ ᱨᱮᱱᱟᱜ ᱫᱟᱜ ᱢᱟᱠᱚ ᱞᱚᱥᱚᱫ ᱟᱠᱟᱜᱼᱟ᱾ ᱪᱮᱫ ᱤᱧ ᱪᱤᱠᱟᱹᱭᱟ ᱱᱤᱛᱚᱜ? ᱟᱪᱪᱷᱟ, ᱴᱷᱤᱠ ᱜᱮᱭᱟ ᱵᱤᱴᱤ, ᱟᱨ ᱢᱤᱫ ᱜᱷᱟᱹᱲᱤᱡ ᱯᱚᱨᱮ ᱥᱮᱱ ᱟᱛᱮ ᱟᱹᱜᱩᱭ ᱢᱮ᱾ ᱢᱤᱫ ᱜᱷᱟᱹᱲᱤᱡ ᱯᱚᱨᱮ ᱥᱤᱢᱟ ᱟᱨᱦᱚᱸ ᱪᱟᱞᱟᱣ ᱮᱱᱟᱭ ᱫᱟᱜ ᱟᱹᱜᱩ ᱛᱮ᱾ ᱟᱨ ᱱᱤᱛᱚᱜ ᱥᱮᱱ ᱟᱛᱮ ᱧᱮᱞ ᱠᱮᱜᱼᱟᱭ ᱱᱟᱹᱭ ᱨᱮᱱᱟᱜ ᱫᱟᱜ ᱯᱩᱨᱟᱹ ᱪᱷᱤᱱᱟᱹᱣ ᱟᱠᱟᱱᱟ᱾ ᱚᱱᱟ ᱧᱮᱞ ᱟᱛᱮ ᱩᱱᱤ ᱩᱭᱦᱟᱹᱨ ᱮᱱᱟ᱾ ᱟᱨᱮ ᱵᱟᱦ, ᱱᱟᱹᱭ ᱨᱮᱱᱟᱜ ᱫᱟᱜ ᱢᱟ ᱟᱹᱰᱤ ᱯᱷᱟᱨᱪᱟ ᱜᱮ ᱧᱮᱞᱚᱜ ᱠᱟᱱᱟ ᱱᱤᱛᱚᱜ ᱢᱟ᱾ ᱭᱳ, ᱱᱟᱹᱭ ᱨᱮᱱᱟᱜ ᱫᱟᱜ ᱯᱩᱨᱟᱹ ᱱᱤᱨᱞᱟᱹ ᱜᱮᱭᱟ, ᱢᱮᱱᱠᱷᱟᱱ ᱟᱞᱟᱝ ᱢᱟ ᱛᱚ ᱪᱮᱫ ᱦᱚᱸ ᱵᱟᱞᱟᱝ ᱪᱤᱠᱟᱹ ᱞᱮᱫᱼᱟ, ᱪᱤᱠᱟᱹᱛᱮ ᱯᱷᱟᱨᱪᱟᱭᱮᱱᱟ? ᱪᱮᱫᱟᱜ ᱥᱮ ᱚᱱᱟ ᱨᱮᱱᱟᱜ ᱚᱱᱟ ᱯᱟᱸᱠ ᱫᱟᱜ ᱠᱚ ᱞᱟᱛᱟᱨ ᱨᱮ ᱛᱟᱹᱯᱩᱜ ᱮᱱᱟ, ᱚᱱᱟ ᱪᱤᱠᱟᱹ ᱪᱮᱫ ᱦᱚᱸ ᱵᱟᱝ ᱪᱤᱠᱟᱹ ᱠᱟᱛᱮ ᱯᱷᱟᱨᱪᱟ ᱫᱟᱜ ᱞᱟᱝ ᱧᱟᱢ ᱠᱮᱜᱼᱟ᱾ ᱵᱤᱴᱤ, ᱡᱤᱣᱤ ᱦᱚᱸ ᱚᱱᱠᱟᱱ ᱜᱮ ᱛᱟᱵᱚᱱᱟ, ᱚᱱᱟ ᱵᱚᱠᱚᱞ ᱵᱚᱰᱮ ᱞᱮᱱ ᱱᱟᱹᱭ ᱫᱟᱜ ᱞᱮᱠᱟᱜᱮ᱾ ᱡᱚᱠᱷᱚᱱ ᱟᱵᱚ ᱨᱟᱹᱜᱤ ᱟᱹᱲᱤᱥ ᱨᱮᱵᱚᱱ ᱛᱟᱦᱮᱱᱟ, ᱩᱱᱟᱹᱜ ᱥᱚᱢᱚᱭ ᱟᱵᱚᱣᱟᱜ ᱢᱚᱱᱮ ᱨᱮᱱᱟᱜ ᱚᱵᱚᱥᱛᱷᱟ ᱚᱱᱟ ᱯᱟᱸᱠ ᱫᱟᱜ ᱞᱮᱠᱟᱱ ᱜᱮ ᱛᱟᱦᱮᱱᱟ᱾ ᱥᱤᱢᱟ ᱟᱭᱳᱣᱟᱜ ᱠᱟᱛᱷᱟ ᱵᱩᱡᱷᱟᱹᱣ ᱞᱟᱹᱜᱤᱫ ᱮ ᱪᱮᱥᱴᱟᱭᱮᱫᱼᱟ᱾ ᱢᱚᱱᱮ ᱵᱚᱠᱚᱞ ᱵᱚᱰᱮ ᱞᱮᱱᱠᱷᱟᱱ ᱟᱵᱚᱣᱟᱜ ᱪᱮᱫ ᱠᱷᱚᱛᱤ ᱦᱩᱭᱩᱜᱼᱟ ᱭᱳ? ᱩᱱᱟᱹᱜ ᱥᱚᱢᱚᱭ ᱟᱵᱚ ᱵᱷᱩᱞ ᱯᱷᱟᱭᱥᱞᱟ ᱵᱚᱱ ᱦᱟᱛᱟᱣᱟ ᱟᱨ ᱡᱤᱣᱤᱫ ᱛᱟᱦᱮᱱ ᱵᱷᱳᱨ ᱵᱚᱱ ᱯᱟᱥᱛᱟᱣᱟ᱾ ᱛᱚᱵᱮ ᱨᱟᱹᱜᱤ ᱟᱹᱲᱤᱥ ᱥᱚᱢᱚᱭ ᱪᱮᱫ ᱵᱚᱱ ᱪᱤᱠᱟᱹᱭᱟ ᱭᱳ? ᱚᱱᱟ ᱚᱠᱛᱚ ᱫᱚ ᱛᱷᱤᱨ ᱛᱟᱦᱮᱸ ᱟᱛᱮ ᱥᱚᱢᱚᱭᱟᱜ ᱛᱤᱨᱮ ᱟᱲᱟᱜ ᱜᱤᱰᱤ ᱠᱟᱛᱷᱟ᱾ ᱟᱨ ᱧᱮᱞ ᱟᱠᱟᱱᱟ ᱢᱤᱢᱤᱫ ᱡᱚᱠᱷᱟᱡ ᱢᱟ ᱟᱡ ᱟᱡ ᱛᱮᱜᱮ ᱚᱱᱟ ᱯᱨᱚᱵᱞᱮᱢ ᱠᱚᱢᱟ ᱥᱚᱞᱵᱷᱚᱜᱼᱟ, ᱵᱤᱞᱠᱩᱞ ᱚᱱᱟ ᱱᱟᱹᱭ ᱨᱮᱱᱟᱜ ᱫᱟᱜ ᱞᱮᱠᱟ᱾ ᱡᱮᱢᱚᱱ ᱚᱱᱟ ᱱᱟᱹᱭ ᱫᱟᱜ ᱪᱷᱤᱱᱟᱹᱣ ᱞᱟᱹᱜᱤᱫ ᱠᱤᱪᱷᱩ ᱥᱚᱢᱚᱭ ᱞᱟᱝ ᱮᱢ ᱞᱮᱫᱼᱟ ᱚᱱᱠᱟ? ᱟᱭᱳᱣᱟᱜ ᱠᱟᱛᱷᱟ ᱟᱸᱡᱚᱢ ᱟᱛᱮ ᱥᱤᱢᱟ ᱟᱡᱟᱜ ᱜᱟᱹᱞᱛᱤ ᱵᱩᱡᱷᱟᱹᱣ ᱧᱟᱢ ᱠᱮᱜᱼᱟᱭ ᱟᱨ ᱴᱷᱤᱠ ᱩᱱ ᱥᱚᱢᱚᱭ ᱟᱡ ᱠᱷᱚᱱᱟᱜ ᱦᱩᱰᱤᱧᱤᱡ ᱚᱸᱰᱮ ᱥᱮᱴᱮᱨ ᱮᱱᱟ᱾ ᱫᱤᱫᱤ, ᱛᱮᱧᱟᱝ ᱮ ᱯᱷᱳᱱ ᱞᱮᱜᱼᱟᱭ, ᱜᱟᱯᱟ ᱟᱢ ᱤᱫᱤ ᱦᱤᱡᱩᱜ ᱠᱟᱱᱟ᱾ ᱱᱚᱣᱟ ᱨᱟᱹᱥᱠᱟᱹ ᱨᱮᱱᱟᱜ ᱠᱟᱛᱷᱟ ᱟᱸᱡᱚᱢ ᱟᱛᱮ ᱥᱤᱢᱟ ᱩᱭᱦᱟᱹᱨᱚᱜ ᱠᱟᱱᱟ᱾ ᱪᱮᱫ ᱮᱢ ᱩᱭᱦᱟᱹᱨᱚᱜ ᱠᱟᱱᱟ ᱵᱤᱴᱤ? ᱪᱟᱞᱟᱜ ᱟᱢ ᱥᱮ ᱱᱤᱛᱚᱜ ᱟᱢᱟᱜ ᱚᱲᱟᱜ? ᱡᱟᱶᱟᱭ ᱡᱩᱫᱤ ᱟᱢᱟᱜ ᱠᱟᱛᱷᱟ ᱵᱟᱭ ᱩᱭᱦᱟᱹᱨ ᱠᱮᱭᱟ, ᱫᱤᱱ ᱦᱤᱞᱳᱜ ᱵᱟᱹᱵᱩ ᱯᱷᱳᱱ ᱟᱛᱮ ᱫᱚ ᱟᱢᱟᱜ ᱠᱟᱛᱷᱟ ᱵᱟᱭ ᱠᱩᱞᱤ ᱠᱮᱭᱟ᱾ ᱥᱤᱢ ᱢᱟ ᱟᱡᱟᱜ ᱜᱟᱹᱞᱛᱤ ᱵᱩᱡᱷᱟᱹᱣ ᱧᱟᱢ ᱟᱛᱮ ᱟᱹᱰᱤ ᱡᱳᱨᱮ ᱫᱩᱠᱚᱜᱼᱟᱭ ᱟᱨ ᱚᱱᱟ ᱧᱮᱞ ᱟᱛᱮ ᱟᱡ ᱠᱷᱚᱱᱟᱜ ᱦᱩᱰᱤᱧᱤᱡ ᱟᱨ ᱟᱡ ᱟᱭᱳ ᱠᱤᱱ ᱨᱟᱹᱥᱠᱟᱹᱜᱼᱟ᱾ ᱦᱚᱸ ᱫᱤᱫᱤ, ᱟᱨ ᱟᱢ ᱞᱟᱹᱜᱤᱫ ᱟᱨ ᱢᱤᱫᱴᱟᱝ ᱨᱟᱹᱥᱠᱟᱹ ᱨᱮᱱᱟᱜ ᱠᱟᱛᱷᱟ, ᱛᱮᱧᱟᱝ ᱟᱢ ᱞᱟᱹᱜᱤᱫ ᱥᱤᱞᱟᱹᱭ ᱢᱮᱥᱤᱱ ᱮ ᱠᱤᱨᱤᱧ ᱟᱠᱟᱫᱼᱟ᱾ ᱢᱮᱱᱠᱷᱟᱱ ᱥᱤᱞᱟᱹᱭ ᱢᱮᱥᱤᱱ ᱢᱟ ᱫᱟᱢ ᱜᱮᱭᱟ ᱥᱮ, ᱱᱤᱛᱚᱜ ᱢᱟ ᱟᱹᱞᱤᱧ ᱴᱷᱮᱱ ᱩᱱᱟᱹᱜ ᱯᱩᱭᱥᱟᱹ ᱵᱟᱹᱪᱩᱜ ᱟᱱᱟ᱾ ᱚᱱᱟ ᱠᱷᱟᱹᱛᱤᱨ ᱛᱚ ᱛᱮᱧᱟᱝ ᱟᱡᱟᱜ ᱵᱟᱹᱫᱽ ᱨᱮᱱᱟᱜ ᱠᱟᱹᱢᱤ ᱪᱟᱵᱟ ᱠᱟᱛᱮ ᱦᱚᱲᱟᱜ ᱵᱟᱹᱫᱽ ᱨᱮ ᱠᱟᱹᱢᱤᱭᱮᱫ ᱛᱟᱦᱮᱸᱫ᱾ ᱤᱧᱤᱧ ᱵᱷᱟᱹᱵᱤ ᱠᱮᱜᱼᱟ ᱟᱢ ᱱᱚᱣᱟ ᱠᱟᱛᱷᱟᱢ ᱵᱟᱰᱟᱭ ᱜᱮᱭᱟ ᱢᱮᱱᱛᱮ᱾ ᱭᱳ, ᱤᱧ ᱤᱠᱟᱹ ᱠᱟᱹᱧ ᱢᱮ᱾ ᱨᱟᱹᱜᱤ ᱛᱮ ᱤᱧ ᱟᱹᱰᱤ ᱢᱟᱨᱟᱝ ᱯᱷᱟᱭᱥᱞᱟᱧ ᱦᱟᱛᱟᱣᱮᱫ ᱛᱟᱦᱮᱸᱫ᱾ ᱤᱧᱟᱹᱜ ᱟᱹᱰᱤ ᱢᱟᱨᱟᱝ ᱤᱧ ᱠᱷᱚᱛᱤᱭᱮᱫ ᱛᱟᱦᱮᱸᱫ᱾ ᱡᱤᱱᱫᱮᱜᱤ ᱵᱷᱳᱨ ᱟᱨ ᱛᱤᱥ ᱦᱚᱸ ᱱᱚᱝᱠᱟ ᱵᱟᱹᱧ ᱠᱟᱹᱢᱤᱭᱟ᱾ ᱟᱨ ᱤᱱᱟᱹ ᱯᱚᱨᱮ ᱥᱤᱢ ᱟᱡ ᱡᱟᱶᱟᱭ ᱚᱲᱟᱜ ᱨᱩᱣᱟᱹᱲ ᱠᱟᱛᱮ ᱨᱟᱹᱥᱠᱟᱹ ᱨᱟᱹᱥᱠᱟᱹ ᱛᱮᱠᱤᱱ ᱛᱟᱦᱮᱸᱭᱮᱱᱟ᱾